ᱜᱚᱝᱠᱮ, ᱢᱤᱫᱴᱮᱱ ᱱᱚᱰᱮ ᱞᱤᱧ ᱯᱚᱭᱮᱱᱴ ᱞᱤᱧ ᱫᱤᱥᱟᱹᱭᱮᱫᱼᱟ, ᱢᱟᱱᱮ ᱟᱹᱰᱤ ᱛᱮᱫ ᱜᱮ ᱵᱷᱟᱭᱴᱟᱞ ᱯᱚᱭᱮᱱᱴ ᱠᱟᱱᱟ᱾ ᱡᱟᱦᱟᱸ ᱱᱤᱛᱚᱜ ᱠᱚ ᱢᱮᱱᱮᱫᱼᱟ ᱠᱩᱲᱢᱤ ᱢᱟᱦᱟᱛᱚ ᱠᱚ, ᱡᱮ ᱮᱥᱴᱤ ᱟᱞᱮ ᱢᱮᱱᱛᱮ ᱟᱞᱮ ᱦᱚᱸ ᱢᱮᱥᱟ ᱞᱮᱯᱮ ᱥᱮᱞᱮ ᱢᱮᱥᱟᱜᱼᱟ᱾ ᱟᱫᱚ ᱱᱩᱠᱩ ᱠᱚᱣᱟᱜ ᱟᱜᱟᱢ ᱱᱟᱜᱟᱢ ᱫᱚ ᱪᱮᱫ ᱞᱮᱠᱟ ᱟᱠᱟᱱ ᱛᱮ, ᱩᱱᱫᱤᱱ ᱟᱵᱚ ᱪᱤᱞᱤ ᱠᱚ ᱛᱟᱦᱮᱸ ᱠᱟᱱᱟ ᱟᱨ ᱪᱮᱫᱟᱜ ᱠᱚ ᱵᱷᱮᱜᱟᱨ ᱞᱮᱱᱟ ᱟᱨ ᱪᱮᱫᱟᱜ ᱵᱚᱱ ᱢᱮᱥᱟ ᱠᱚᱣᱟ, ᱢᱮᱥᱟ ᱠᱚ ᱠᱷᱟᱡ ᱫᱚ ᱪᱤᱞᱤ ᱠᱟᱱᱟ ᱠᱚ ᱟᱵᱚᱨᱮᱱ ᱫᱚ? ᱱᱩᱠᱩ ᱠᱚᱣᱟᱜ ᱱᱟᱥᱮᱱᱟᱜ ᱟᱜᱟᱢ ᱱᱟᱜᱟᱢ ᱞᱟᱹᱭ ᱵᱮᱱ ᱥᱮ, ᱮᱥᱴᱤ ᱠᱚᱣᱟᱜ, ᱠᱩᱲᱢᱤ ᱠᱚᱣᱟᱜ᱾ ᱟᱨ ᱱᱩᱠᱩ ᱟᱵᱚ ᱜᱟᱛᱮ ᱡᱩᱛᱩᱜ ᱠᱟᱱᱟ ᱥᱮ ᱵᱟᱝ ᱡᱩᱛᱩᱜ ᱠᱟᱱᱟ? ᱦᱮᱸ, ᱱᱩᱠᱩᱣᱟᱜ ᱱᱟᱦᱟᱜ ᱞᱤᱧ ᱞᱟᱹᱭ ᱟᱵᱤᱱ ᱠᱟᱱᱟ᱾ ᱥᱣᱟᱫᱷᱤᱱ ᱠᱮ ᱯᱟᱦᱞᱮ, ᱭᱟ ᱤᱝᱨᱮᱡᱽ ᱟᱹᱣᱨᱤ ᱠᱚ ᱦᱤᱡᱩᱜ ᱯᱟᱦᱞᱮ, ᱭᱟ ᱢᱩᱜᱚᱞ ᱥᱟᱢᱨᱟᱡᱽ ᱠᱚ ᱟᱹᱣᱨᱤ ᱠᱚ ᱦᱤᱡᱩᱜ ᱯᱟᱦᱞᱮ, ᱠᱩᱬᱵᱤ ᱠᱚ ᱛᱟᱦᱮᱸ ᱠᱟᱱᱟ ᱟᱵᱚ ᱥᱟᱶᱛᱮ᱾ ᱟᱪᱪᱷᱟ᱾ ᱟᱨ ᱟᱠᱚ ᱞᱮᱠᱟ ᱫᱚ ᱵᱟᱠᱚ ᱵᱚᱸᱜᱟᱭ ᱛᱟᱦᱮᱸᱫ᱾ ᱟᱠᱚᱣᱟᱜ ᱵᱚᱸᱜᱟ ᱵᱩᱨᱩ ᱫᱚ ᱵᱟᱹᱱᱩᱜᱼᱟ, ᱱᱤᱛ ᱦᱚᱸ ᱵᱟᱹᱱᱩᱜᱼᱟ᱾ ᱡᱟᱦᱟᱸᱭ ᱡᱩᱫᱤ ᱢᱮᱱᱮᱫᱼᱟᱭ, "ᱩᱫᱩᱜ ᱟᱹᱧ ᱢᱮᱥᱮ, ᱚᱠᱚᱭ ᱢᱟᱦᱟᱛᱚ ᱟᱠᱚᱣᱟᱜ ᱪᱮᱫ ᱛᱟᱠᱚ ᱵᱚᱸᱜᱟ ᱵᱩᱨᱩ ᱢᱮᱱᱟᱜᱼᱟ?" ᱵᱩᱱᱤᱭᱟᱹᱫᱤ ᱵᱚᱸᱜᱟ ᱵᱩᱨᱩ ᱫᱚ ᱵᱟᱹᱱᱩᱜᱼᱟ ᱟᱵᱚ ᱞᱮᱠᱟ ᱫᱚ᱾ ᱮᱱᱠᱷᱟᱱ ᱟᱵᱚ ᱞᱮᱠᱟᱜᱮ ᱩᱱᱠᱩ ᱫᱚ ᱡᱟᱦᱮᱨ ᱨᱮᱠᱚ ᱵᱚᱸᱜᱟᱜ ᱠᱟᱱ ᱛᱟᱦᱮᱸᱫ, ᱠᱩᱬᱵᱤ ᱠᱚᱦᱚᱸ᱾ ᱱᱤᱛᱚᱜ ᱦᱚᱸ ᱛᱟᱠᱚ ᱢᱮᱱᱟᱜᱼᱟ ᱡᱟᱦᱮᱨ, ᱯᱨᱚᱢᱟᱱᱤᱧ ᱮᱢ ᱫᱟᱲᱮᱭᱟᱜᱼᱟ ᱚᱠᱟ ᱠᱚᱨᱮ ᱡᱟᱦᱮᱨ ᱛᱟᱠᱚ ᱢᱮᱱᱟᱜᱼᱟ᱾ ᱟᱞᱮ ᱥᱮᱫ ᱫᱚ ᱠᱷᱩᱵ ᱢᱮᱱᱟᱜᱼᱟ ᱠᱩᱬᱵᱤ ᱠᱚᱣᱟᱜ ᱡᱟᱦᱮᱨ᱾ ᱟᱪᱪᱷᱟ ᱜᱚᱝᱠᱮ᱾ ᱮᱱᱠᱷᱟᱱ ᱱᱩᱠᱩ ᱫᱚᱠᱚ ᱪᱤᱠᱟᱭᱮᱱᱟ, ᱡᱮᱛᱮ ᱵᱮᱲᱮ ᱱᱩᱠᱩ ᱦᱤᱱᱫᱩ ᱯᱨᱚᱪᱟᱨ ᱠᱚ ᱪᱷᱩᱴᱟᱹᱣ ᱮᱱᱟ, ᱟᱠᱚᱣᱟᱜ ᱫᱷᱚᱨᱚᱢ, ᱮᱱᱠᱷᱟᱱ ᱱᱩᱠᱩ ᱫᱚ ᱟᱠᱚᱣᱟᱜ ᱫᱷᱚᱨᱚᱢ ᱠᱚ, ᱢᱟᱱᱮ ᱠᱚ ᱥᱣᱤᱠᱟᱨ ᱠᱮᱜᱼᱟ᱾ ᱟᱠᱚᱣᱟᱜ ᱫᱷᱚᱨᱚᱢ ᱦᱤᱥᱟᱹᱵ ᱛᱮ ᱠᱟᱹᱢᱤ ᱠᱚ ᱪᱷᱩᱴᱟᱹᱣ ᱮᱱᱟ᱾ ᱟᱨ ᱟᱵᱚ ᱞᱮᱠᱟ ᱡᱟᱦᱮᱨ ᱜᱟᱲ ᱠᱟᱹᱢᱤ ᱠᱚᱫᱚ ᱠᱚ ᱵᱟᱹᱜᱤ ᱠᱮᱜᱼᱟ ᱛᱟᱨᱟ ᱫᱚ᱾ ᱟᱨ ᱟᱠᱚ ᱦᱚᱸ ᱯᱨᱚᱪᱟᱨ ᱠᱚ ᱪᱷᱩᱴᱟᱹᱣ ᱮᱱᱟ, ᱟᱞᱮ ᱫᱚᱞᱮ ᱦᱤᱱᱫᱩ ᱠᱟᱱᱟ᱾ ᱟᱪᱪᱷᱟ᱾ ᱡᱮᱛᱮ ᱵᱮᱲᱮ 1931 ᱨᱮ ᱤᱝᱨᱮᱡᱽ ᱡᱮᱛᱮ ᱵᱮᱲᱮ ᱱᱚᱣᱟ ᱨᱮᱱᱟᱜ ᱤᱭᱟᱹᱭᱮᱫ ᱛᱟᱦᱮᱸᱫ, ᱩᱱ ᱡᱚᱦᱚᱜ ᱟᱠᱚ ᱠᱚ ᱚᱞ ᱠᱟᱛᱮ ᱠᱚ ᱮᱢ ᱟᱠᱟᱜᱼᱟ, ᱟᱞᱮ ᱫᱚ ᱤᱭᱟᱹ ᱫᱚᱞᱮ, ᱟᱞᱮ ᱫᱚ ᱵᱟᱝᱜᱮ, 31 ᱫᱚ ᱵᱟᱝᱜᱮ, 27 ᱨᱮ᱾ ᱮᱱᱠᱷᱟᱱ ᱱᱩᱠᱩ ᱚᱞ ᱠᱟᱛᱮ ᱠᱚ ᱮᱢ ᱟᱠᱟᱜᱼᱟ, ᱟᱞᱮ ᱫᱚ ᱱᱚᱣᱟ ᱱᱤᱪᱟᱹ ᱡᱟᱹᱛᱤ ᱨᱮᱫᱚ ᱵᱟᱞᱮ ᱛᱟᱦᱮᱱᱟ, ᱟᱹᱫᱤᱵᱟᱹᱥᱤ ᱭᱟᱜ ᱤᱭᱟᱹ ᱨᱮᱫᱚ, ᱥᱤᱨᱤᱭᱟᱞ ᱨᱮᱫᱚ ᱟᱞᱮ ᱫᱚ ᱩᱸᱪᱟ ᱡᱟᱹᱛᱤ ᱦᱚᱲ ᱠᱟᱱᱟᱞᱮ᱾ ᱟᱪᱪᱷᱟ᱾ ᱚᱱᱟᱛᱮ ᱟᱞᱮ ᱫᱚ ᱩᱸᱪᱟ ᱡᱟᱹᱛᱤ ᱨᱮᱜᱮ ᱞᱮ ᱞᱮᱠᱷᱟᱜ ᱢᱟ᱾ ᱮᱱᱠᱷᱟᱱ ᱚᱱᱟᱛᱮ ᱱᱩᱠᱩ ᱫᱚ ᱟᱵᱚᱣᱟᱜ ᱠᱷᱚᱱ ᱫᱚᱠᱚ ᱦᱟᱴᱟᱣ ᱟᱠᱟᱱᱟ, ᱢᱟᱱᱮ ᱠᱚ ᱦᱟᱴᱟᱣ ᱟᱠᱟᱱᱟ, ᱟᱵᱚ ᱨᱮᱜᱮ ᱠᱚ ᱞᱮᱠᱷᱟ ᱠᱚᱜᱼᱟ, ᱠᱤ ᱵᱟᱠᱚ ᱞᱮᱠᱷᱟ ᱟᱠᱟᱱᱟ, ᱞᱮᱠᱷᱟ ᱫᱚ ᱵᱟᱠᱚ ᱞᱮᱠᱷᱟ ᱟᱠᱟᱱᱟ᱾ ᱩᱱ ᱡᱚᱦᱚᱜ ᱡᱮᱛᱮ ᱵᱮᱲᱮ ᱥᱟᱨᱵᱷᱮ ᱪᱟᱞᱟᱜ ᱠᱟᱱᱟ, ᱟᱪᱪᱷᱟ᱾ ᱟᱹᱫᱤᱵᱟᱹᱥᱤ ᱨᱮᱫᱚ ᱵᱟᱠᱚ ᱞᱮᱠᱷᱟ ᱟᱠᱟᱱᱟ᱾ ᱵᱟᱹᱠᱤ ᱚᱱᱟ ᱟᱠᱚ ᱠᱚ ᱤᱭᱟᱹ ᱠᱮᱜᱼᱟ, ᱟᱞᱮ ᱫᱚᱞᱮ ᱵᱟᱝ ᱜᱮ, ᱟᱞᱮ ᱫᱚ ᱱᱤᱪᱟ ᱡᱟᱹᱛᱤ ᱨᱮᱫᱚ, ᱟᱵᱚ ᱫᱚ ᱱᱟᱦᱟᱜ ᱱᱤᱪᱟᱹ ᱠᱚ ᱥᱚᱪᱟᱣ ᱠᱮᱫ ᱵᱚᱱᱟ, ᱚᱱᱟ ᱛᱮᱠᱚ ᱢᱮᱱᱟ ᱱᱩᱠᱩ ᱟᱹᱫᱤᱵᱟᱹᱥᱤ ᱥᱟᱞᱟᱜ ᱫᱚ ᱵᱟᱞᱮ ᱛᱟᱦᱮᱱᱟ ᱟᱞᱮ ᱫᱚ᱾ ᱟᱪᱪᱷᱟ᱾ ᱩᱱ ᱡᱚᱦᱚᱜ ᱵᱟᱠᱷᱟᱱ ᱟᱹᱫᱤᱵᱟᱹᱥᱤ ᱨᱮᱜᱮ ᱠᱚ ᱢᱮᱥᱟ ᱠᱚᱜᱼᱟ ᱟᱨ ᱠᱚ ᱚᱞ ᱠᱚᱜᱼᱟ ᱦᱩᱱᱟᱹᱝ ᱟᱹᱫᱤᱵᱟᱹᱥᱤ᱾ ᱞᱮᱠᱤᱱ ᱪᱤᱠᱟᱛᱮ ᱟᱠᱚᱣᱟᱜ ᱵᱚᱸᱜᱟ ᱵᱩᱨᱩ ᱯᱚᱫᱽᱫᱷᱚᱛᱤ ᱟᱨ ᱨᱚᱦᱚᱱ ᱥᱚᱦᱚᱱ ᱦᱚᱸ ᱟᱵᱚ ᱥᱟᱞᱟᱜ ᱢᱤᱞᱟᱹᱜ ᱠᱟᱱ ᱛᱟᱦᱮᱸᱫ᱾ ᱟᱪᱪᱷᱟ᱾ ᱮᱱᱠᱷᱟᱱ ᱛᱟᱭᱱᱚᱢ ᱫᱚ ᱱᱩᱠᱩ ᱫᱚᱠᱚ ᱟᱠᱚ ᱛᱮᱜᱮ ᱠᱚ ᱢᱮᱱ ᱠᱮᱜᱼᱟ, ᱟᱞᱮ ᱫᱚ ᱟᱹᱫᱤᱵᱟᱹᱥᱤ ᱤᱭᱟᱹ ᱨᱮᱫᱚ ᱵᱟᱞᱮ ᱛᱟᱦᱮᱱᱟ, ᱱᱩᱠᱩ ᱫᱚ ᱱᱤᱪᱟ ᱡᱟᱹᱛᱤ ᱟᱵᱚ ᱠᱚ ᱢᱮᱱ ᱠᱮᱫ ᱵᱚᱱᱟ᱾ ᱪᱤᱠᱟᱛᱮ ᱦᱤᱱᱫᱩ ᱠᱚ ᱢᱮᱛᱟ ᱵᱚᱱᱟ ᱱᱤᱪᱟ ᱡᱟᱹᱛᱤ? ᱟᱠᱚ ᱦᱚᱸᱠᱚ ᱢᱮᱱᱮᱜᱼᱟ, ᱵᱟᱝᱟ, ᱱᱩᱠᱩ ᱱᱤᱪᱟ ᱡᱟᱹᱛᱤ ᱨᱮᱫᱚ ᱟᱞᱮ ᱫᱚ ᱵᱟᱞᱮ ᱛᱟᱦᱮᱱᱟ, ᱯᱷᱚᱨᱣᱟᱨᱰ ᱨᱮᱞᱮ ᱛᱟᱦᱮᱱᱟ, ᱢᱟᱱᱮ ᱩᱸᱪᱟ ᱡᱟᱹᱛᱤ ᱨᱮ᱾ ᱮᱱᱠᱷᱟᱱ ᱱᱩᱠᱩ ᱫᱚ ᱩᱸᱪᱟ ᱡᱟᱹᱛᱤ ᱨᱮ ᱚᱞ ᱠᱟᱫ ᱠᱚᱣᱟ ᱦᱤᱱᱫᱩ ᱨᱮ᱾ ᱮᱱᱠᱷᱟᱱ ᱵᱚᱸᱜᱟ ᱵᱩᱨᱩ ᱦᱚᱸ ᱟᱹᱵᱤᱱ ᱧᱮᱞ ᱵᱤᱱ, ᱦᱟᱨᱮᱠ ᱡᱟᱭᱜᱟ ᱨᱮ ᱦᱩᱭ ᱫᱟᱲᱮᱭᱟᱜᱼᱟ, ᱵᱟᱝᱜᱟᱞ ᱠᱚᱨᱮ ᱦᱚᱸ ᱚᱱᱠᱟ ᱢᱮᱱᱟᱜᱼᱟ, ᱟᱞᱮ ᱱᱚᱛᱮ ᱢᱟ ᱢᱮᱱᱟᱜ ᱜᱮᱭᱟ, ᱞᱤᱧ ᱧᱮᱞ ᱟᱠᱟᱫ, ᱯᱨᱚᱢᱟᱱ ᱞᱤᱧ ᱞᱟᱹᱭᱟ, ᱩᱲᱤᱥᱥᱟ ᱠᱚᱨᱮ ᱮᱢᱟᱱ ᱠᱚᱨᱮ ᱟᱹᱞᱤᱧ ᱞᱤᱧ ᱪᱟᱞᱟᱣ ᱟᱠᱟᱱᱟ᱾ ᱮᱱᱠᱷᱟᱱ ᱛᱟᱭᱱᱚᱢ ᱚᱱᱟ ᱠᱚᱨᱮ ᱫᱚ ᱱᱩᱠᱩ ᱫᱚ ᱦᱤᱱᱫᱩ ᱟᱹᱛᱩ, ᱢᱟᱱᱮ ᱦᱤᱱᱫᱩᱣᱟᱜ ᱫᱷᱚᱨᱚᱢ ᱦᱤᱥᱟᱹᱵ ᱢᱚᱱᱫᱤᱨ ᱠᱚ ᱵᱮᱱᱟᱣ ᱠᱮᱜᱼᱟ ᱟᱹᱛᱩ ᱠᱚᱨᱮ ᱦᱚᱸ᱾ ᱱᱩᱠᱩ ᱠᱩᱬᱵᱤ ᱫᱚ᱾ ᱟᱨ ᱯᱩᱨᱟᱹ ᱮᱠᱫᱚᱢ ᱦᱚᱨᱤ ᱦᱚᱨᱤ ᱠᱤᱨᱛᱚᱱ ᱠᱚ ᱪᱷᱩᱴᱟᱹᱜᱼᱟ᱾ ᱵᱚᱦᱩᱛ ᱡᱟᱭᱜᱟ ᱨᱮ ᱱᱚᱣᱟ ᱨᱮᱱᱟᱜ ᱯᱨᱚᱢᱟᱱ ᱞᱤᱧ ᱮᱢ ᱫᱟᱲᱮᱭᱟᱜᱼᱟ᱾ ᱮᱱᱠᱷᱟᱱ ᱱᱩᱠᱩ ᱫᱚᱠᱚ ᱢᱮᱱᱮᱜᱼᱟ, ᱟᱞᱮ ᱫᱚ ᱦᱤᱱᱫᱩ ᱠᱟᱱ ᱜᱮᱭᱟᱞᱮ, ᱦᱤᱱᱫᱩᱣᱟᱜ ᱯᱨᱚᱪᱟᱨ ᱪᱷᱩᱴᱟᱹᱣ ᱮᱱᱟ ᱫᱷᱚᱨᱚᱢ᱾ ᱡᱮᱛᱮ ᱵᱮᱲᱮ ᱛᱤᱥ ᱠᱷᱚᱱ ᱱᱚᱣᱟ ᱫᱚ, ᱚᱱᱟ ᱦᱚᱸᱞᱤᱧ ᱞᱟᱹᱭ ᱟᱵᱤᱱᱟ, ᱛᱤᱥ ᱠᱷᱚᱱ ᱱᱩᱠᱩ ᱠᱚ ᱢᱮᱱᱮᱜᱼᱟ ᱟᱹᱫᱤᱵᱟᱹᱥᱤ ᱨᱮᱞᱮ ᱢᱮᱥᱟᱜ? ᱚᱠᱚᱭᱮ ᱢᱮᱱ ᱫᱟᱲᱮᱭᱟᱜᱼᱟ ᱛᱤᱥ ᱠᱷᱚᱱ ᱠᱚ ᱢᱮᱱᱮᱜᱼᱟ? ᱟᱨ ᱪᱮᱫ ᱞᱮᱠᱟ ᱨᱮ ᱨᱤᱡᱮᱠᱴ ᱟᱠᱟᱱ ᱛᱟᱠᱚᱣᱟ? ᱟᱪᱪᱷᱟ᱾ ᱡᱚᱠᱷᱚᱱ 2000 ᱨᱮ ᱟᱞᱮ ᱡᱷᱟᱲᱠᱷᱚᱸᱰ ᱨᱟᱡᱽ ᱟᱞᱟᱜᱽ ᱮᱱᱟ, ᱦᱳᱭ᱾ ᱟᱞᱟᱜᱽ ᱥᱟᱶᱛᱮ ᱛᱟᱭᱚᱢ ᱠᱚ ᱢᱮᱱᱮᱜᱼᱟ, ᱟᱵᱚ ᱫᱚ ᱦᱤᱱᱫᱩ ᱠᱷᱚᱱ ᱫᱚᱵᱚᱱ ᱚᱪᱚᱜᱚᱜᱼᱟ, ᱟᱹᱫᱤᱵᱟᱹᱥᱤ ᱨᱮᱵᱚᱱ ᱢᱮᱥᱟᱜᱼᱟ᱾ ᱮᱱᱠᱷᱟᱱ ᱩᱱ ᱡᱚᱦᱚᱜ ᱛᱟᱭᱱᱚᱢ ᱱᱩᱠᱩ ᱚᱞ ᱠᱟᱛᱮ ᱠᱚ ᱮᱢ ᱠᱮᱜᱼᱟ ᱥᱚᱨᱠᱟᱨ ᱴᱷᱮᱱ, ᱟᱞᱮ ᱫᱚ ST ᱨᱮ ᱢᱮᱥᱟ ᱠᱟᱞᱮ ᱢᱮ᱾ ᱯᱩᱨᱟᱹ ᱡᱷᱟᱲᱠᱷᱚᱸᱰ ᱨᱮᱱ ᱱᱮᱛᱟ ᱠᱚ ᱥᱟᱞᱟᱜ ᱠᱚ ᱜᱟᱞᱢᱟᱨᱟᱣ ᱠᱮᱜᱼᱟ ᱡᱮ ᱟᱞᱮ ᱫᱚ ST ᱨᱮᱞᱮ ᱢᱮᱥᱟᱜᱼᱟ᱾ ᱟᱨ ᱱᱩᱠᱩᱣᱟᱜ ᱥᱚᱝᱠᱷᱭᱟ ᱫᱚ ᱠᱟᱹᱴᱤᱡ ᱡᱟᱹᱥᱛᱤ ᱧᱚᱜ ᱜᱮᱭᱟ ᱮᱢᱟᱱ ᱛᱮᱭᱟᱜ ᱡᱟᱭᱜᱟ ᱠᱚᱨᱮ᱾ ᱛᱟᱨᱟ ᱠᱚᱨᱮ ᱫᱚ ᱟᱠᱚᱣᱟᱜ ᱥᱚᱝᱠᱷᱭᱟ ᱡᱟᱹᱥᱛᱤ ᱢᱮᱱᱟᱜᱼᱟ ᱠᱩᱬᱵᱤ ᱠᱚᱣᱟᱜ ᱱᱚᱰᱮ ᱡᱷᱟᱲᱠᱷᱚᱸᱰ ᱨᱮ᱾ ᱮᱱᱠᱷᱟᱱ ᱡᱷᱟᱲᱠᱷᱚᱸᱰ ᱨᱮᱱ ᱠᱩᱬᱵᱤ ᱜᱮ ᱱᱟᱦᱟᱜ ᱱᱚᱣᱟ ᱥᱚᱣᱟᱞ ᱫᱚᱠᱚ ᱨᱟᱠᱟᱵ ᱟᱠᱟᱫᱼᱟ, ᱮᱴᱟᱜ ᱡᱟᱭᱜᱟ ᱨᱮᱱ ᱫᱚ ᱵᱟᱝ᱾ ᱮᱱᱠᱷᱟᱱ ᱱᱚᱣᱟ ᱥᱟᱢ ᱨᱟᱭ, ᱱᱩᱠᱩ ᱱᱮᱛᱟᱜᱤᱨᱤ ᱢᱟ, ᱱᱩᱠᱩ ᱢᱟ ᱤᱭᱟᱹ ᱢᱟ, ᱱᱩᱠᱩ ᱢᱟ ᱨᱟᱡᱽᱱᱤᱛᱤ ᱦᱚᱲ ᱢᱟ ᱪᱤᱠᱟᱹᱭᱟ, ᱟᱡᱟᱜ ᱯᱷᱟᱭᱫᱟ ᱞᱟᱹᱜᱤᱫ ᱮ ᱢᱮᱱ ᱠᱮᱜᱼᱟ, ᱦᱳᱭ ᱟᱯᱮ ᱫᱚ ᱛᱟᱦᱮᱱ ᱯᱮ ᱛᱚᱵᱮ, ST ᱨᱮᱜᱮ ᱢᱮᱛᱟᱫ ᱠᱚᱣᱟᱭ ᱱᱩᱭ ᱥᱚᱨᱠᱟᱨ, ᱤᱭᱟᱹ ᱱᱟᱦᱟᱜ, ᱢᱟᱱᱮ ᱯᱟᱨᱴᱤ ᱨᱮᱱ ᱦᱚᱲ᱾ ᱛᱟᱭᱱᱚᱢ ᱫᱚ ᱮᱢ ᱠᱮᱜᱼᱟ ᱠᱚ ᱱᱩᱠᱩ ᱫᱚ ᱥᱚᱨᱠᱟᱨ ᱴᱷᱮᱱ ᱡᱮ ᱟᱞᱮ ᱫᱚ ST ᱨᱮ ᱢᱮᱥᱟ ᱞᱮᱢ᱾ ᱮᱱᱠᱷᱟᱱ ᱥᱮᱱᱴᱨᱟᱞ ᱜᱚᱨᱢᱮᱱᱴ ᱮ ᱪᱤᱠᱟ ᱠᱮᱜᱼᱟ? ᱡᱷᱟᱲᱠᱷᱚᱸᱰ ᱥᱚᱨᱠᱟᱨᱮ ᱚᱞ ᱟᱫᱮᱭᱟ᱾ ᱪᱤᱠᱟᱛᱮ ᱡᱷᱟᱲᱠᱷᱚᱸᱰ ᱨᱮᱱ ᱠᱩᱬᱵᱤ ᱜᱮ ᱱᱟᱦᱟᱜ ᱱᱚᱣᱟ ᱢᱟ ᱚᱞ ᱠᱟᱛᱮ ᱠᱚ ᱮᱢ ᱟᱠᱟᱫᱼᱟ᱾ ᱦᱳᱭ᱾ ᱮᱱᱠᱷᱟᱱ ᱡᱷᱟᱲᱠᱷᱚᱸᱰ ᱥᱚᱨᱠᱟᱨ, ᱥᱮᱱᱴᱨᱟᱞ ᱜᱚᱨᱢᱮᱱᱴ ᱚᱞ ᱠᱟᱛᱮ ᱮᱢ ᱠᱮᱜᱼᱟ, ᱡᱷᱟᱲᱠᱷᱚᱸᱰ ᱥᱚᱨᱠᱟᱨᱮ ᱛᱚᱞᱚᱵᱮ ᱠᱟᱱᱟ, ᱱᱩᱠᱩ ᱥᱟᱹᱨᱤᱜᱮ ᱱᱩᱠᱩ ᱟᱹᱫᱤᱵᱟᱹᱥᱤ ᱠᱟᱱᱟ ᱠᱚ, ᱭᱟ ᱟᱹᱫᱤᱵᱟᱹᱥᱤ ᱞᱮᱠᱟ ᱟᱠᱚᱣᱟᱜ ᱯᱚᱨᱚᱢᱯᱚᱨᱟ ᱢᱮᱱᱟᱜᱼᱟ᱾ ᱮᱱᱠᱷᱟᱱ ᱱᱚᱰᱮ TRI, ᱡᱟᱦᱟᱸ ᱡᱮ ᱚᱸᱰᱮ ᱫᱚ ᱟᱵᱚᱣᱟᱜ ᱵᱟᱨᱮᱛᱮ ᱵᱤᱜᱽᱜᱟᱱ, ᱢᱟᱱᱮ ᱵᱩᱫᱽᱫᱷᱤᱡᱤᱵᱤ ᱦᱚᱲ ᱢᱮᱱᱟᱜ ᱠᱚᱣᱟ, ᱚᱱᱟ ᱠᱚ ᱯᱟᱲᱦᱟᱣ ᱟᱠᱟᱫ, ᱩᱱᱠᱩ ᱜᱮ ᱚᱫᱷᱤᱠᱟᱨᱤ ᱨᱮ ᱢᱮᱱᱟᱜ ᱠᱚᱣᱟ᱾ TRI, tribal research institute. ᱮᱱᱠᱷᱟᱱ ᱩᱱᱤ ᱴᱷᱮᱱ ᱠᱷᱚᱱ ᱛᱚᱞᱚᱵᱮ ᱦᱟᱛᱟᱣ ᱠᱮᱜᱼᱟ ᱥᱮᱱᱴᱨᱟᱞ ᱜᱚᱨᱢᱮᱱᱴ, ᱢᱮᱛᱟᱭ ᱠᱟᱱᱟ, ᱱᱩᱠᱩ ᱥᱟᱹᱦᱤ ᱨᱮ ᱟᱹᱫᱤᱵᱟᱹᱥᱤ ᱠᱟᱱᱟ ᱠᱚ ᱡᱷᱟᱲᱠᱷᱚᱸᱰ ᱨᱤᱱ, ᱢᱟ ᱟᱢ ᱱᱚᱣᱟ ᱢᱟᱱᱮ ᱨᱤᱯᱳᱨᱴ ᱮᱢ ᱢᱮ᱾ ᱛᱟᱭᱚᱢ ᱩᱱᱤ ᱡᱮᱛᱮ ᱵᱮᱲᱮ ᱱᱚᱣᱟ ᱠᱚ ᱯᱩᱨᱟᱹᱭ ᱤᱭᱟᱹ ᱠᱮᱜᱼᱟ, ᱚᱱᱩᱥᱚᱱᱫᱷᱟᱱ ᱠᱮᱜᱼᱟ, ᱮᱱᱠᱷᱟᱱ ᱩᱱᱤ ᱚᱱᱟᱨᱮ ᱚᱞ ᱟᱠᱟᱫ, ᱞᱤᱧ ᱞᱟᱹᱭ ᱟᱹᱵᱤᱱ ᱠᱟᱱᱟ, 2004 ᱨᱮ ᱨᱤᱡᱮᱠᱴ ᱟᱠᱟᱱ ᱛᱟᱠᱚᱣᱟ, ᱚᱱᱟᱞᱤᱧ ᱞᱟᱹᱭ ᱟᱹᱵᱤᱱ ᱠᱟᱱᱟ ᱪᱮᱫ ᱚᱞ ᱟᱠᱟᱫ ᱡᱷᱟᱲᱠᱷᱚᱸᱰ TRI ᱨᱮᱭᱟᱜ ᱨᱤᱯᱳᱨᱴ ᱪᱮᱫ ᱮ ᱢᱮᱱᱮᱫ᱾ ᱟᱪᱪᱷᱟ᱾ ᱚᱸᱰᱮ ᱚᱞ ᱟᱠᱟᱫ, ᱱᱩᱠᱩ ᱠᱩᱬᱵᱤ ᱫᱚ ᱟᱹᱫᱤᱵᱟᱹᱥᱤᱭᱟᱜ ᱯᱚᱨᱚᱢᱯᱚᱨᱟ ᱵᱟᱹᱱᱩᱜᱼᱟ᱾ ᱱᱩᱠᱩ ᱠᱩᱬᱵᱤ ᱨᱮ ᱟᱹᱫᱤᱵᱟᱹᱥᱤᱭᱟᱜ ᱯᱚᱨᱚᱢᱯᱚᱨᱟᱜᱚᱛ ᱚᱱᱟ ᱦᱤᱥᱟᱹᱵ ᱵᱟᱹᱱᱩᱜᱼᱟ᱾ ᱟᱹᱫᱤᱵᱟᱹᱥᱤᱭᱟᱜ ᱨᱤᱛᱤ ᱨᱮᱣᱟᱡᱽ, ᱵᱚᱸᱜᱟ ᱵᱩᱨᱩ ᱚᱱᱟ ᱵᱟᱹᱱᱩᱜ ᱛᱟᱠᱚᱣᱟ ᱱᱩᱠᱩᱣᱟᱜ ᱨᱮ, ᱟᱨ ᱵᱟᱝ ᱧᱮᱞᱚᱜ ᱠᱟᱱᱟ᱾ ᱟᱨ ᱱᱩᱠᱩ ᱫᱚ ᱟᱹᱫᱤᱵᱟᱹᱥᱤ ᱞᱮᱠᱟ ᱠᱟᱥᱴᱚᱢ ᱥᱤᱥᱴᱮᱢ ᱫᱚ ᱵᱟᱹᱱᱩᱜ ᱛᱟᱠᱚᱣᱟ, ᱯᱩᱨᱟᱱᱟ ᱥᱤᱥᱴᱮᱢ ᱫᱚ ᱵᱟᱹᱱᱩᱜᱼᱟ᱾ ᱱᱩᱠᱩ ᱫᱚ ᱱᱟᱣᱟ ᱥᱤᱥᱴᱮᱢ ᱛᱮ ᱱᱩᱠᱩ ᱫᱚ ᱦᱤᱱᱫᱩ ᱞᱮᱠᱟ ᱠᱚ ᱠᱟᱹᱢᱤ ᱠᱟᱱᱟ, ᱚᱱᱟᱛᱮ ᱱᱩᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱥᱤᱫᱷᱟᱹ ᱥᱮᱱᱴᱨᱟᱞ ᱜᱚᱨᱢᱮᱱᱴ ᱨᱤᱡᱮᱠᱴ ᱠᱟᱫ ᱛᱟᱠᱚᱣᱟ᱾ ᱭᱟ᱾ ᱟᱪᱪᱷᱟ᱾ ᱛᱚᱵᱮ ᱚᱠᱟᱨᱮ ᱚᱠᱚᱭ ᱠᱩᱬᱵᱤ ᱤᱧ ᱥᱟᱞᱟᱜ ᱠᱚ ᱜᱟᱞᱢᱟᱨᱟᱣᱟ, ᱫᱩᱥᱮ ᱜᱟᱞᱢᱟᱨᱟᱣᱟ ᱢᱟᱱᱮ ᱛᱤᱱᱟᱹᱜ ᱠᱩᱬᱵᱤ ᱮᱠᱫᱚᱢ ᱠᱚ ᱤᱭᱟᱹ, ᱢᱮᱛᱟ ᱠᱚ ᱠᱟᱹᱱᱟᱹᱧ, ᱛᱟᱭᱚᱢ ᱛᱮ ᱵᱚ ᱵᱩᱡᱷᱟᱹᱣᱟ᱾ ᱩᱱ ᱡᱚᱦᱚᱜ ᱢᱟᱯᱮ ᱢᱮᱱᱮᱫᱼᱟ, नीचा जाति में हम लोग नहीं रहेंगे। हम लोग को नीचा जाति समझा तुम लोग, अपने में बड़ा हो गया। अभी बोलते, अभी नीचा में क्यों आ रहा है? तुम रहो उसी जगह। ᱢᱮᱛᱟ ᱠᱚᱣᱟᱞᱤᱧ᱾ ᱟᱹᱞᱤᱧ ᱥᱟᱞᱟᱜ ᱠᱚ ᱜᱟᱞᱢᱟᱨᱟᱣᱟ, ᱢᱮᱛᱟ ᱠᱚᱣᱟᱧ, रहो ना उसी जगह, क्या दिक्कत हो रहा है? हम लोग तो नीचा जाति, हम लोग ने स्वीकार किया है प्रथम से, हम लोग नीचा नहीं है, लेकिन वो लोग नाम दिया है नीचा जाति। हम लोग नीचा नहीं है, सबसे ऊपर है। ᱟᱜᱟᱨ ᱡᱩᱫᱤᱢ ᱵᱟᱲᱟᱭᱟ, ᱢᱮᱛᱟᱭᱟᱹᱧ, ᱟᱞᱮᱭᱟᱜ ᱤᱭᱟᱹ ᱱᱟᱜᱟᱢ, ᱢᱟᱱᱮ ᱯᱩᱨᱟᱹ ᱱᱟᱜᱟᱢ ᱨᱮᱱᱟᱜ ᱤᱧ ᱞᱟᱹᱭ ᱫᱟᱲᱮᱭᱟᱜᱼᱟ᱾ ᱟᱞᱮ ᱫᱚ ᱡᱟᱱᱟᱢ ᱡᱟᱹᱛᱤ ᱮᱛᱚᱦᱚᱵ ᱦᱚᱲ ᱠᱟᱱᱟᱞᱮ, ᱢᱟᱹᱱᱢᱤ ᱡᱟᱱᱟᱢ ᱮᱛᱚᱦᱚᱵ ᱦᱚᱲ ᱠᱟᱱᱟᱞᱮ ᱟᱞᱮ ᱥᱟᱱᱛᱟᱲ᱾ ᱟᱪᱪᱷᱟ᱾ ᱟᱨ ᱪᱮᱫ ᱞᱮᱠᱟᱨᱮ ᱟᱢᱮᱢ ᱢᱮᱱᱮᱫᱼᱟ ᱱᱤᱪᱟ ᱡᱟᱹᱛᱤ? ᱟᱞᱮ ᱢᱟᱱᱮᱢ ᱯᱚᱥᱲᱟ ᱠᱟᱛᱮᱢ ᱢᱮᱱ ᱟᱠᱟᱫ ᱞᱮᱭᱟ ᱱᱤᱪᱟ᱾ ᱤᱧ ᱫᱚ ᱱᱤᱪᱟ ᱫᱚ ᱵᱟᱹᱧ ᱨᱮᱵᱮᱱ ᱠᱟᱱᱟ, ᱤᱧ ᱫᱚ ᱩᱯᱚᱨ ᱨᱮᱜᱮ ᱢᱤᱱᱟᱹᱧᱟ᱾ ᱟᱪᱪᱷᱟ᱾ ᱟᱢ ᱫᱚᱢ ᱥᱮᱬᱟᱭᱮᱱᱟᱢ, ᱤᱭᱟᱹᱭᱮᱱᱟᱢ, ᱪᱟᱞᱟᱠ ᱮᱱᱟᱢ, ᱪᱟᱛᱩᱨ ᱮᱱᱟᱢ, ᱞᱟᱹᱲᱦᱟᱹᱭ ᱠᱟᱛᱮᱢ ᱫᱟᱲᱮᱭᱮᱱᱟ, ᱟᱨᱮᱢ ᱢᱮᱱᱮᱫᱼᱟ, "ᱤᱧ ᱫᱚ ᱢᱟᱱᱮ ᱩᱸᱪᱟᱹ ᱡᱟᱹᱛᱤ ᱠᱟᱹᱱᱟᱹᱧ᱾" ᱮᱱᱠᱷᱟᱱ ᱱᱚᱜᱼᱚ ᱱᱚᱣᱟ ᱤᱫᱤ ᱠᱟᱛᱮ ᱱᱩᱠᱩ ᱫᱚ ᱱᱟᱦᱟᱜ ᱱᱚᱰᱮ ᱢᱮᱥᱟᱜ ᱥᱟᱱᱟᱭᱮᱫ ᱠᱚᱣᱟ᱾ ᱮᱱᱠᱷᱟᱱ ᱱᱚᱣᱟ ᱱᱟᱦᱟᱜ ᱵᱟᱠᱚ ᱢᱮᱥᱟ ᱫᱟᱲᱮᱭᱟᱜ ᱠᱟᱱᱛᱮ ᱨᱮᱞ ᱨᱳᱠᱳ, ᱨᱳᱰ ᱨᱳᱠᱳ ᱟᱱᱫᱳᱞᱚᱱ ᱛᱟᱠᱚ ᱪᱟᱞᱟᱜ ᱠᱟᱱᱟ ᱱᱤᱛᱚᱜ᱾ ᱛᱤᱥ ᱠᱷᱚᱱ? 2000 ᱯᱚᱨᱮ᱾ 2000 ᱢᱟᱲᱟᱝ ᱚᱠᱟ ᱨᱮᱞ ᱠᱚ ᱨᱳᱠᱳ ᱟᱠᱟᱫᱼᱟ ᱚᱱᱟ ᱠᱷᱟᱹᱛᱤᱨ ᱛᱮ? ᱦᱳᱭ᱾ ᱚᱠᱚᱭ ᱦᱚᱲᱮ ᱢᱮᱱ ᱫᱟᱲᱮᱭᱟᱜᱼᱟ, ᱚᱱᱟ ᱢᱟᱲᱟᱝ ᱪᱮᱫ ᱥᱚᱝᱥᱚᱫ ᱨᱮ ᱱᱩᱠᱩ ᱛᱤᱥ ᱠᱚ ᱵᱚᱦᱚᱥ ᱠᱚ ᱮᱢ ᱟᱠᱟᱫᱼᱟ, ᱟᱞᱮ ᱫᱚᱞᱮ ᱟᱹᱫᱤᱵᱟᱹᱥᱤ ᱠᱟᱱᱟ, ᱪᱮᱫ ᱞᱟᱹᱜᱤᱫ ᱮᱢ ᱦᱟᱴᱟᱣ ᱠᱮᱫ ᱞᱮᱭᱟ? ᱩᱱ ᱡᱚᱦᱚᱜ ᱢᱟ ᱟᱹᱰᱤ ᱱᱟᱯᱟᱭ ᱠᱚ ᱵᱩᱡᱷᱟᱹᱣᱮᱫ ᱛᱟᱦᱮᱸᱫ᱾ 75 ᱥᱟᱞ ᱦᱩᱭᱮᱱᱟ ᱥᱣᱟᱫᱷᱤᱱ ᱠᱟᱛᱮ, ᱚᱱᱟ ᱢᱟᱲᱟᱝ ᱛᱤᱥ ᱦᱚᱸ ᱵᱟᱠᱚ ᱨᱚᱲ ᱟᱠᱟᱫᱼᱟ ᱥᱚᱝᱥᱚᱫ ᱨᱮᱦᱚᱸ ᱪᱮ ᱵᱤᱫᱷᱟᱱ ᱥᱚᱵᱷᱟ ᱨᱮᱦᱚᱸ᱾ ᱚᱠᱚᱭ ᱟᱠᱚᱨᱮᱱ ᱮᱢᱮᱞᱮ ᱮᱢᱯᱤ ᱨᱚᱲ ᱠᱟᱜᱼᱟᱭ ᱱᱚᱣᱟ ᱠᱟᱛᱷᱟ? ᱱᱤᱛ ᱠᱚ ᱵᱩᱡᱷᱟᱹᱣᱮᱫᱼᱟ, ᱟᱞᱮ ᱫᱚᱞᱮ ᱰᱟᱢᱟᱰᱳᱞᱚᱜᱼᱟ ᱦᱤᱱᱫᱩ ᱥᱮᱫ, ᱦᱤᱱᱫᱩᱣᱟᱜ ᱢᱟ ᱪᱟᱵᱟᱜ ᱜᱮᱭᱟ ᱱᱟᱦᱟᱜ, ᱚᱱᱟ ᱫᱚᱨ ᱦᱤᱡᱩᱜ ᱠᱟᱱᱟ, ᱚᱱᱟ ᱥᱚᱢᱚᱭ ᱦᱤᱡᱩᱜ ᱠᱟᱱᱟ, ᱦᱤᱱᱫᱩ ᱱᱟᱦᱟᱜ ᱠᱚ ᱪᱟᱵᱟᱜᱼᱟ ᱱᱚᱰᱮ ᱫᱚ ᱢᱤᱫ ᱫᱤᱱ ᱦᱤᱞᱳᱜ᱾ ᱮᱱᱠᱷᱟᱱ ᱱᱩᱠᱩ ᱫᱚ ᱟᱠᱚᱣᱟᱜ ᱚᱱᱟ ᱠᱚᱫᱚ ᱡᱮᱛᱮᱭᱟᱜ ᱠᱚ ᱪᱟᱵᱟ ᱠᱮᱜᱼᱟ, ᱟᱫ ᱠᱮᱜᱼᱟ ᱠᱚ᱾ ᱟᱵᱚ ᱥᱟᱞᱟᱜ ᱡᱚᱵᱚᱨ ᱡᱚᱥᱛᱤ ᱢᱮᱥᱟᱜ ᱥᱟᱱᱟᱭᱮᱫ ᱠᱚᱣᱟ᱾ ᱟᱫᱚ ᱚᱱᱟᱛᱤᱧ ᱢᱮᱱᱟ, ᱟᱵᱚ ᱴᱷᱮᱱ ᱢᱮᱥᱟᱜ ᱫᱚ ᱱᱩᱠᱩ ᱫᱚ ᱵᱟᱝ ᱠᱟᱱᱟ᱾ ᱚᱱᱟ ᱪᱮᱫ ᱞᱟᱹᱜᱤᱫ ᱟᱢ ᱫᱚᱢ ᱪᱟᱞᱟᱣ? ᱚᱱᱟᱨᱮ ᱢᱤᱫᱴᱟᱝ ᱤᱱᱴᱟᱨᱵᱷᱤᱭᱩ ᱨᱮ ᱟᱹᱞᱤᱧ ᱞᱤᱧ ᱨᱚᱲ ᱟᱠᱟᱫᱼᱟ, ᱟᱹᱵᱤᱱ ᱡᱩᱢᱤᱫ ᱚᱱᱟ ᱤᱱᱴᱟᱨᱵᱷᱤᱭᱩ ᱦᱟᱛᱟᱣ ᱠᱮᱫᱼᱟ ᱞᱤᱧᱟ᱾ ᱢᱮᱱᱮᱫ ᱱᱩᱠᱩ ᱠᱷᱨᱤᱥᱴᱟᱱ ᱦᱚᱸ ᱢᱤᱫ ᱫᱤᱱ ᱦᱤᱞᱳᱜ ᱠᱚ ᱰᱤᱞᱤᱥᱴᱤᱝᱚᱜᱼᱟ᱾ 1 ᱥᱟᱞ ᱢᱟᱲᱟᱝ ᱤᱧ ᱢᱮᱱ ᱟᱠᱟᱫᱼᱟ, ᱟᱨ ᱚᱱᱟ ᱜᱮ ᱦᱩᱭᱮᱱᱟ, ᱦᱩᱭᱩᱜ ᱠᱟᱱᱟ ᱱᱤᱛᱚᱜ᱾ ᱟᱯᱮ ᱚᱱᱟ ᱠᱚᱨᱮ ᱦᱚᱸ ᱯᱟᱞᱮ ᱨᱤᱯᱳᱨᱴ ᱮ ᱮᱢᱮᱫᱼᱟ, ᱱᱤᱭᱩᱡᱽ ᱦᱚᱸᱭ ᱮᱢᱮᱫᱼᱟ᱾ ᱦᱳᱭ, ᱦᱳᱭ᱾ ᱢᱟᱱᱮ ᱯᱮᱯᱟᱨ ᱠᱚᱨᱮ ᱮᱢᱟᱱ ᱠᱚᱨᱮ ᱮᱢᱮᱫᱼᱟ᱾ 1 ᱥᱟᱞ ᱢᱟᱲᱟᱝ ᱤᱧ ᱨᱚᱲ ᱟᱠᱟᱫᱼᱟ ᱟᱨ ᱚᱱᱟ ᱵᱟᱨᱮ ᱛᱤᱧ ᱨᱚᱲ ᱟᱠᱟᱫᱼᱟ᱾ ᱱᱩᱠᱩ ᱟᱹᱫᱤᱵᱟᱹᱥᱤ ᱠᱟᱱᱟ ᱠᱚ, ᱟᱠᱚ ᱠᱚ ᱢᱮᱱᱮᱫᱼᱟ ᱟᱞᱮ ᱫᱚ ᱥᱟᱢᱟᱱᱛᱟ ᱵᱟᱹᱱᱩᱜ ᱞᱮᱭᱟ, ᱚᱱᱟᱛᱮ ᱠᱷᱨᱤᱥᱴᱟᱱ ᱫᱷᱚᱨᱚᱢ ᱠᱚ ᱟᱯᱱᱟᱨ ᱠᱮᱜᱼᱟ᱾ ᱠᱷᱨᱤᱥᱴᱟᱱ ᱫᱷᱚᱨᱚᱢᱮ ᱢᱮᱱᱮᱫᱼᱟ ᱱᱚᱰᱮ ᱫᱚ ᱚᱥᱟᱢᱟᱱᱛᱟ ᱫᱚ ᱚᱠᱚᱭᱟᱜ ᱦᱚᱸ ᱵᱟᱹᱱᱩᱜᱼᱟ, ᱡᱮᱛᱮ ᱦᱚᱲ ᱥᱟᱢᱟᱱᱛᱟ ᱤᱧ ᱫᱩᱧ ᱧᱮᱞ ᱠᱚᱣᱟ, ᱡᱚᱛᱚ ᱦᱚᱲ ᱵᱟᱨᱟᱵᱟᱨᱤᱧ ᱧᱮᱞ ᱠᱚᱣᱟ, ᱚᱠᱚᱭ ᱦᱚᱸ ᱩᱪ ᱱᱤᱪ ᱫᱚ ᱵᱟᱝ ᱜᱮ, ᱱᱚᱰᱮ ᱫᱚ ᱡᱟᱹᱛᱤ ᱟᱨ ᱵᱷᱮᱫᱽ ᱵᱷᱟᱣ ᱫᱚ ᱵᱟᱹᱱᱩᱜᱼᱟ᱾ ᱟᱨ ᱪᱤᱠᱟᱹᱛᱮ ᱱᱤᱛᱚᱜ ᱫᱚ ᱵᱷᱮᱫᱽ ᱵᱷᱟᱣ ᱚᱸᱰᱮ ᱦᱩᱭᱩᱜ ᱠᱟᱱᱛᱮ ᱢᱮᱱᱮᱫᱼᱟ ᱟᱹᱫᱤᱵᱟᱹᱥᱤ ᱤᱧ ᱫᱚ ᱨᱤᱡᱟᱨᱵᱷᱮᱥᱚᱱ ᱠᱳᱴᱟᱧ ᱦᱟᱛᱟᱣᱟ? ᱮᱱᱠᱷᱟᱱ ᱟᱹᱫᱤᱵᱟᱹᱥᱤ ᱠᱟᱱᱟᱢ, ᱟᱹᱫᱤᱵᱟᱹᱥᱤ ᱫᱚ ᱪᱮᱫ ᱞᱟᱹᱜᱤᱫ ᱚᱸᱰᱮ ᱫᱚᱢ ᱠᱳᱴᱟ ᱫᱚᱢ ᱦᱟᱛᱟᱣᱟ? ᱟᱢ ᱢᱟ ᱵᱟᱨᱟᱵᱟᱨᱤ ᱨᱮᱢ ᱪᱟᱞᱟᱣ ᱮᱱᱟ᱾ ᱟᱞᱮ ᱫᱚ ᱦᱤᱱᱫᱩ ᱥᱟᱞᱟᱜ ᱟᱞᱮ ᱫᱚ ᱵᱟᱨᱟᱵᱟᱨᱤ ᱵᱟᱹᱱᱩᱜ ᱞᱮᱛᱮ ᱟᱞᱮ ᱫᱚ ᱨᱤᱡᱟᱨᱵᱷ ᱠᱳᱴᱟ ᱞᱮ ᱦᱟᱛᱟᱣᱮᱫ᱾ ᱨᱤᱡᱟᱨᱵᱷ ᱠᱳᱴᱟ ᱠᱷᱚᱱ ᱟᱞᱮ ᱱᱩᱠᱨᱤ ᱞᱮ, ᱮᱱᱠᱷᱟᱱ ᱟᱞᱮᱭᱟᱜ ᱱᱩᱠᱨᱤ ᱟᱢ ᱫᱚᱢ ᱤᱭᱟᱹᱭᱮᱫᱼᱟ ᱠᱷᱨᱤᱥᱴᱟᱱ ᱨᱮ ᱛᱟᱦᱮᱸ ᱠᱟᱛᱮ᱾ ᱮᱱᱠᱷᱟᱱ ᱚᱱᱮ ᱡᱮ TRI report ᱡᱟᱦᱟᱸ ᱞᱮᱠᱟᱭ ᱮᱢ ᱟᱠᱟᱫᱼᱟ ᱡᱮ ᱱᱩᱠᱩ ᱫᱚ ᱟᱹᱫᱤᱵᱟᱹᱥᱤᱭᱟᱜ ᱯᱚᱨᱚᱢᱯᱚᱨᱟ ᱛᱟᱠᱚ ᱵᱟᱹᱱᱩᱜᱼᱟ, ᱟᱹᱫᱤᱵᱟᱹᱥᱤᱭᱟᱜ ᱠᱟᱥᱴᱚᱢ ᱥᱤᱥᱴᱮᱢ ᱵᱟᱹᱱᱩᱜᱼᱟ, ᱟᱹᱫᱤᱵᱟᱹᱥᱤᱭᱟᱜ ᱵᱚᱸᱜᱟ ᱵᱩᱨᱩ ᱥᱤᱥᱴᱮᱢ ᱵᱟᱹᱱᱩᱜᱼᱟ᱾ ᱮᱱᱠᱷᱟᱱ ᱠᱷᱨᱤᱥᱴᱟᱱ ᱨᱮ ᱡᱩᱫᱤ ᱟᱹᱫᱤᱵᱟᱹᱥᱤᱭᱟᱜ ᱵᱚᱸᱜᱟ ᱵᱩᱨᱩᱭ ᱵᱟᱹᱜᱤ ᱠᱮᱜᱼᱟ, ᱟᱹᱫᱤᱵᱟᱹᱥᱤᱭᱟᱜ ᱠᱷᱨᱤᱥᱴᱟᱱ ᱨᱮ ᱢᱮᱱᱟᱭ, ᱠᱷᱨᱤᱥᱴᱟᱱ ᱞᱮᱠᱟ ᱵᱚᱸᱜᱟ ᱵᱩᱨᱩᱭᱮᱜᱼᱟ, ᱠᱷᱨᱤᱥᱴᱟᱱ ᱞᱮᱠᱟ ᱯᱚᱨᱚᱢᱯᱚᱨᱟᱭ ᱟᱯᱱᱟᱨ ᱠᱮᱜᱼᱟ, ᱠᱷᱨᱤᱥᱴᱟᱱ ᱞᱮᱠᱟ ᱠᱟᱥᱴᱚᱢ ᱥᱤᱥᱴᱮᱢ, ᱮᱱᱠᱷᱟᱱ ᱱᱚᱰᱮ ᱫᱚ ᱪᱮᱫ ᱢᱤᱞᱟᱹᱜ ᱠᱟᱱᱛᱮ ᱩᱱᱤ ᱫᱚ ᱟᱹᱫᱤᱵᱟᱹᱥᱤᱭᱟᱜ ᱦᱚᱠ ᱮ ᱦᱟᱛᱟᱣᱟ? ᱦᱳᱭ᱾ ᱤᱧ ᱢᱮᱱᱮᱫᱼᱟ, ᱱᱚᱣᱟ ᱨᱤᱯᱳᱨᱴ ᱜᱮ ᱱᱟᱜ, ᱱᱚᱣᱟ ᱨᱤᱯᱳᱨᱴ ᱱᱟᱜ ᱤᱧ ᱦᱟᱛᱟᱣ ᱞᱟᱹᱜᱤᱫ ᱤᱭᱟᱹ ᱴᱷᱮᱱ ᱠᱷᱚᱱ ᱱᱚᱣᱟᱧ ᱠᱩᱥᱤᱥᱮᱜᱼᱟ, ᱚᱱᱟ ᱨᱤᱯᱳᱨᱴ ᱡᱟᱦᱟᱸᱭ ᱮᱢ ᱟᱠᱟᱫ, CRI ᱨᱮᱱᱟᱜ ᱨᱤᱯᱳᱨᱴ᱾ ᱟᱪᱪᱷᱟ᱾ ᱚᱱᱟ ᱤᱧ ᱴᱷᱮᱱ ᱯᱷᱳᱴᱳ ᱠᱚᱯᱤ ᱦᱟᱛᱟᱣ ᱨᱮᱱᱟᱜ ᱤᱧ ᱠᱩᱥᱤᱥᱮᱜᱼᱟ, ᱟᱨᱚ ᱪᱮᱫ ᱪᱮᱫ ᱠᱚᱭ ᱚᱞ ᱟᱠᱟᱫᱼᱟ᱾ ᱮᱱᱠᱷᱟᱱ ᱚᱱᱟ ᱟᱫᱷᱟᱨ ᱛᱮ ᱠᱷᱨᱤᱥᱴᱟᱱ ᱦᱚᱸᱠᱚ ᱰᱤᱞᱤᱥᱴᱤᱝᱚᱜ ᱢᱟ, ᱪᱮᱫ ᱞᱟᱹᱜᱤᱫ ᱱᱩᱠᱩ ᱫᱚ ᱟᱹᱫᱤᱵᱟᱹᱥᱤᱭᱟᱜ ᱯᱚᱨᱚᱢᱯᱚᱨᱟ ᱫᱚᱠᱚ ᱵᱟᱹᱜᱤ ᱠᱮᱜᱼᱟ, ᱡᱟᱦᱟᱸ ᱞᱮᱠᱟ ᱠᱩᱬᱵᱤ ᱠᱚ ᱵᱟᱹᱜᱤ ᱠᱮᱜᱼᱟ, ᱮᱱᱠᱷᱟᱱ ᱱᱩᱠᱩ ᱠᱚ ᱰᱤᱞᱤᱥᱴᱤᱝ ᱮᱱᱟ᱾ ᱦᱳᱭ᱾ ᱮᱱᱠᱷᱟᱱ ᱚᱱᱠᱟ ᱜᱮ ᱠᱷᱨᱤᱥᱴᱟᱱ ᱦᱚᱸᱠᱚ ᱰᱤᱞᱤᱥᱴᱤᱝᱚᱜ ᱢᱟ᱾ ᱟᱹᱫᱤᱵᱟᱹᱥᱤ ᱠᱟᱱᱟᱢ, ᱟᱹᱫᱤᱵᱟᱹᱥᱤ ᱱᱟᱛᱮ ᱫᱚᱢ ᱞᱟᱹᱭᱩᱜ ᱠᱟᱱᱟ ᱟᱨ ᱦᱟᱱᱛᱮ ᱫᱚ ᱱᱟᱦᱟᱜ ᱤᱭᱟᱹ ᱛᱮᱢ ᱤᱭᱟᱹ, ᱢᱟᱱᱮ ᱵᱟᱨ ᱨᱚᱠᱚᱢ ᱯᱷᱟᱭᱫᱟ ᱦᱟᱛᱟᱣ ᱥᱟᱱᱟᱭᱮᱫ ᱠᱚᱣᱟ᱾ ᱦᱳᱭ᱾ ᱟᱫᱚ ᱱᱚᱜᱼᱚ ᱱᱚᱝᱠᱟ ᱡᱩᱫᱤ ᱚᱱᱟ ᱠᱚᱵᱤᱱ ᱟᱣᱟᱡᱽ ᱵᱤᱱ ᱨᱟᱠᱟᱵᱟ, ᱨᱚᱲᱟᱵᱤᱱ, ᱮᱱᱠᱷᱟᱱ ᱦᱚᱲᱟᱜ ᱫᱤᱢᱟᱜᱽ ᱠᱷᱩᱞᱟᱹᱣᱟ᱾ ᱟᱪᱪᱷᱟ, ᱟᱫᱚ ᱢᱮᱱᱮᱫᱼᱟ ᱞᱤᱧ, ᱡᱟᱭᱦᱳᱠ, ᱟᱵᱮᱱᱟᱜ ᱢᱚᱪᱟ ᱟᱲᱟᱝ ᱛᱮ ᱠᱟᱹᱴᱤᱡ ᱯᱷᱩᱞ ᱮᱱᱰ ᱯᱷᱟᱭᱱᱟᱞ ᱟᱵᱮᱱᱟᱜ ᱩᱯᱨᱩᱢ ᱠᱟᱹᱴᱤᱡ ᱞᱟᱹᱭ ᱵᱮᱱ ᱥᱮ, ᱟᱵᱮᱱᱟᱜ ᱢᱚᱪᱟ ᱟᱲᱟᱝ ᱛᱮᱜᱮ᱾ ᱟᱹᱞᱤᱧ ᱫᱚ ᱱᱟᱜ ᱧᱩᱛᱩᱢ ᱫᱚ ᱛᱟᱹᱞᱤᱧ ᱥᱩᱱᱫᱚᱨ ᱴᱩᱰᱩ᱾ ᱟᱨ ᱵᱳᱠᱟᱨᱳ ᱤᱥᱯᱟᱛ ᱱᱚᱜᱚᱨ ᱨᱮᱞᱤᱧ ᱛᱟᱦᱮᱱᱟ, ᱢᱟᱱᱮ ᱥᱤᱴᱤ ᱨᱮ, ᱵᱳᱠᱟᱨᱳ ᱥᱤᱴᱤ ᱨᱮ᱾ ᱦᱳᱭ, ᱟᱨ ᱵᱳᱠᱟᱨᱳ ᱥᱤᱴᱤ ᱥᱮᱠᱴᱟᱨ 12 F ᱨᱮ ᱢᱮᱱᱟᱜ ᱞᱤᱧᱟ, ᱠᱣᱟᱴᱟᱨ ᱱᱚᱢᱵᱚᱨ 1136᱾ ᱟᱪᱪᱷᱟ ᱜᱚᱝᱠᱮ᱾ ᱟᱨ ᱱᱚᱰᱮ ᱥᱮᱠᱴᱟᱨ ᱨᱮᱦᱚᱸ ᱟᱹᱞᱤᱧ ᱫᱚ ᱢᱟᱹᱡᱷᱤ ᱞᱮᱠᱟ ᱛᱮᱜᱮ ᱞᱤᱧ ᱠᱟᱹᱢᱤᱭᱟ᱾ ᱟᱪᱪᱷᱟ ᱜᱚᱝᱠᱮ, ᱟᱹᱰᱤ ᱜᱟᱱ ᱜᱮ ᱟᱵᱮᱱ ᱴᱷᱮᱱ ᱠᱟᱛᱷᱟ ᱠᱚ ᱢᱮᱱᱟᱜᱼᱟ, ᱡᱟᱦᱟᱸ ᱠᱚ ᱥᱳᱥᱟᱞ ᱨᱮ ᱜᱩᱨᱞᱟᱹᱜ ᱫᱚᱨᱠᱟᱨ ᱠᱟᱱᱟ᱾ ᱮᱠᱫᱚᱢ, ᱮᱠᱫᱚᱢ, ᱜᱩᱨᱞᱟᱹᱣ ᱯᱮ ᱱᱚᱣᱟ ᱠᱚ, ᱟᱹᱞᱤᱧ ᱢᱟᱞᱤᱧ ᱢᱮᱱᱮᱫ᱾ ᱴᱷᱤᱠ ᱜᱮᱭᱟ ᱜᱚᱝᱠᱮ, ᱟᱨ ᱢᱟ ᱛᱟᱦᱚᱞᱮ ᱱᱤᱛᱚᱜ ᱫᱷᱟᱹᱵᱤᱡ ᱫᱚ ᱥᱟᱨᱦᱟᱣ ᱟᱨ ᱡᱚᱦᱟᱨ᱾ ᱦᱮᱸ, ᱢᱟ᱾ ᱦᱳᱭ, ᱦᱮᱸ, ᱢᱟ ᱡᱚᱦᱟᱨ᱾